ᱠᱤᱱᱟᱹᱧ, ᱫᱟᱞ ᱠᱤᱱᱟᱹᱧ ᱱᱩᱠᱤᱱ᱾ ᱴᱷᱤᱠ ᱜᱮ, ᱵᱟᱹᱲᱤᱡ ᱠᱮᱫᱟᱹᱧ, ᱫᱟᱞ ᱠᱤᱱᱟᱹᱧ᱾ ᱟᱞᱚᱢ ᱫᱟᱞᱤᱧᱟ, ᱪᱮᱫ ᱦᱚᱸ ᱵᱟᱹᱞᱤᱧ ᱵᱟᱹᱲᱤᱡ ᱠᱮᱫᱟ᱾ ᱪᱤᱠᱟᱹᱛᱮ ᱵᱟᱠᱚ ᱛᱚᱞ ᱠᱮᱫ ᱵᱤᱱᱟ? ᱟᱨ ᱱᱩᱭ ᱞᱟᱦᱟ ᱵᱮᱱ ᱯᱚᱭᱞᱮ᱾ ᱦᱮᱸ᱾ ᱠᱩᱞᱦᱤ ᱢᱟᱛᱚ ᱢᱩᱪᱟᱹᱫ ᱮᱱᱟ, ᱟᱨ ᱚᱲᱟᱜ ᱦᱚᱸ ᱱᱚᱜᱼᱚᱭ ᱱᱚᱣᱟ ᱢᱩᱪᱟᱹᱫ ᱨᱮ ᱢᱤᱫᱴᱮᱱ ᱚᱲᱟᱜ ᱜᱮ᱾ ᱩᱱᱤ ᱨᱟᱢᱮᱥ ᱫᱚᱭ ᱞᱟᱹᱭ ᱟᱹᱫᱤᱧ ᱛᱟᱦᱮᱱᱟ, ᱤᱧᱟᱹᱜ ᱚᱲᱟᱜ ᱢᱮᱱᱟᱜᱼᱟ ᱢᱩᱪᱟᱹᱫ ᱨᱮᱜᱮ, ᱠᱩᱞᱦᱤ ᱢᱩᱪᱟᱹᱫ ᱨᱮᱜᱮ᱾ ᱱᱚᱣᱟ ᱚᱲᱟᱜ ᱠᱟᱱ ᱛᱟᱭ ᱜᱮᱭᱟ ᱡᱟᱹᱱᱤᱡ᱾ ᱟᱨ ᱩᱱᱤ ᱨᱟᱢᱮᱥ ᱫᱚ ᱤᱧ ᱜᱮ ᱠᱟᱹᱢᱤᱧ ᱤᱫᱤ ᱠᱟᱫᱮ᱾ ᱟᱨ ᱤᱧ ᱫᱚ ᱟᱛᱳ ᱚᱲᱟᱜ ᱠᱷᱚᱱ ᱠᱟᱹᱢᱤ ᱠᱚᱧ ᱤᱫᱤ ᱵᱟᱲᱟ ᱠᱚᱣᱟ᱾ ᱦᱟᱱᱮ ᱞᱩᱫᱷᱤᱭᱟᱱᱟ, ᱦᱟᱨᱤᱭᱟᱱᱟ, ᱯᱟᱧᱡᱟᱵᱽ, ᱚᱱᱟ ᱠᱚᱨᱮ ᱤᱧ ᱫᱚ ᱠᱚᱱᱴᱮᱠᱴ ᱤᱧ ᱦᱟᱛᱟᱣ ᱠᱟᱫᱟ᱾ ᱚᱸᱰᱮ ᱜᱮ ᱦᱚᱲᱤᱧ ᱤᱫᱤ ᱠᱚᱣᱟ ᱟᱨᱤᱧ ᱠᱟᱹᱢᱤ ᱦᱚᱪᱚ ᱠᱚᱣᱟ᱾ ᱟᱫᱚ ᱩᱱᱤ ᱨᱟᱢᱮᱥ ᱫᱚ ᱢᱤᱫ ᱫᱤᱱ ᱩᱱᱤᱭᱟᱜ ᱢᱳᱵᱟᱭᱤᱞ ᱨᱮ ᱩᱱᱤ ᱨᱮᱱ ᱚᱲᱟᱜ ᱦᱚᱲᱟᱜ ᱟᱹᱰᱤ ᱡᱷᱟᱠᱟᱥ ᱯᱷᱳᱴᱳᱧ ᱧᱮᱞ ᱠᱮᱫ ᱛᱟᱭᱟ᱾ ᱮᱠᱟᱞᱛᱮ ᱤᱧᱟᱹᱜ ᱢᱚᱱᱮ ᱢᱟ ᱩᱱᱤ ᱥᱟᱞᱟᱜ ᱧᱟᱯᱟᱢᱚᱜ ᱞᱟᱹᱜᱤᱫ ᱟᱹᱠᱩᱞ ᱵᱟᱹᱠᱩᱞ ᱪᱟᱵᱟᱭᱮᱱ᱾ ᱟᱫᱚ ᱚᱱᱟ ᱛᱮᱜᱮ ᱤᱧ ᱫᱚ ᱩᱱᱤ ᱨᱟᱢᱮᱥ ᱜᱤᱧ ᱢᱮᱱ ᱠᱟᱣᱫᱮᱭᱟ ᱡᱮ ᱤᱧ ᱫᱚ ᱚᱲᱟᱜ ᱥᱮᱫ ᱤᱧ ᱪᱟᱞᱟᱜ ᱠᱟᱱᱟ, ᱡᱩᱫᱤ ᱟᱢ ᱯᱚᱭᱥᱟ ᱠᱚ ᱡᱟᱹᱨᱩᱲᱟᱢ ᱠᱷᱟᱡ ᱚᱲᱟᱜ ᱨᱮ, ᱛᱚᱵᱮᱧ ᱤᱫᱤ ᱛᱚᱨᱟ ᱟᱠᱚᱣᱟ᱾ ᱟᱫᱚ ᱩᱱᱤ ᱦᱚᱸᱭ ᱢᱮᱱ ᱠᱮᱫᱟ, "ᱴᱷᱤᱠ ᱜᱮᱭᱟ, ᱢᱟ ᱟᱢ ᱫᱚ ᱯᱚᱭᱥᱟ ᱚᱲᱟᱜ ᱛᱮ ᱤᱫᱤ ᱠᱟᱜ ᱢᱮ᱾" ᱟᱫᱚ ᱚᱱᱟ ᱵᱟᱦᱟᱱᱟ ᱢᱤᱫᱴᱮᱱᱤᱧ ᱧᱟᱢ ᱠᱟᱫᱟ, ᱚᱱᱟ ᱤᱭᱟᱹ ᱛᱮᱜᱮ ᱤᱧ ᱫᱚ ᱛᱮᱦᱮᱧ ᱫᱚ ᱱᱚᱰᱮᱧ ᱦᱮᱡ ᱟᱠᱟᱱᱟ᱾ ᱟᱫᱚ ᱛᱮᱦᱮᱧ ᱩᱱᱤ ᱨᱮᱱ ᱚᱲᱟᱜ ᱦᱚᱲ ᱦᱚᱸᱧ ᱧᱟᱯᱟᱢᱮᱭᱟ ᱟᱨ ᱯᱚᱭᱥᱟ ᱦᱚᱸᱧ ᱮᱢᱟᱭᱟ, ᱛᱚ ᱤᱧᱟᱹᱜ ᱠᱟᱢ ᱦᱚᱸ ᱦᱩᱭᱩᱜᱼᱟ ᱟᱨ ᱩᱱᱤ ᱨᱟᱢᱮᱥᱟᱜ ᱦᱚᱸ ᱠᱟᱢ ᱦᱩᱭᱩᱜ ᱛᱟᱭᱟ, ᱥᱟᱶᱛᱮ ᱩᱱᱤ ᱚᱲᱟᱜ ᱦᱚᱲᱟᱜ ᱦᱚᱸ ᱠᱟᱢ ᱦᱩᱭᱩᱜ ᱛᱟᱭᱟ᱾ ᱮᱱᱛᱮ ᱤᱧ ᱥᱟᱞᱟᱜ ᱩᱱᱤᱭᱮ ᱧᱟᱯᱟᱢ ᱞᱮᱱᱠᱷᱟᱱ, ᱯᱚᱭᱥᱟ ᱴᱟᱠᱟᱧ ᱮᱢᱟᱭ ᱠᱷᱟᱡ, ᱩᱱᱤ ᱦᱚᱸ ᱡᱟᱹᱨᱩᱲ ᱤᱧ ᱥᱮᱫ ᱢᱚᱱᱮ ᱫᱚᱭ ᱚᱨ ᱛᱟᱭ ᱜᱮᱭᱟ᱾ ᱟᱫᱚ ᱵᱤᱱᱟᱹ ᱵᱤᱞᱚᱢ ᱠᱟᱛᱮ ᱱᱚᱣᱟ ᱚᱲᱟᱜ ᱨᱮᱜᱤᱧ ᱪᱟᱞᱟᱣ ᱞᱮᱱ ᱜᱮ ᱟᱨ ᱦᱚᱦᱚ ᱞᱮᱜᱮ᱾ ᱟᱨᱮ ᱧᱮᱞ ᱩᱨᱩᱢ ᱜᱮᱭᱟᱹᱧ ᱦᱟᱸᱜ, ᱯᱨᱚᱯᱷᱟᱭᱤᱞ ᱨᱮ ᱩᱱᱤᱭᱟᱜ, ᱨᱟᱢᱮᱥᱟᱜ ᱢᱳᱵᱟᱭᱤᱞ ᱯᱨᱚᱯᱷᱟᱭᱤᱞ ᱨᱮ ᱤᱧ ᱢᱟᱧ ᱧᱮᱞ ᱟᱠᱟᱫ ᱜᱮ, ᱩᱱᱤᱭᱟᱜ ᱢᱳᱵᱟᱭᱤᱞ ᱨᱮ ᱯᱷᱳᱴᱳ ᱩᱱᱤ ᱢᱟᱧ ᱧᱮᱞ ᱟᱠᱟᱫ ᱛᱟᱭ᱾ ᱟᱫᱚ ᱧᱮᱞ ᱩᱨᱩᱢ ᱜᱚᱫᱮ ᱜᱮᱭᱟ᱾ ᱴᱷᱤᱠ ᱜᱮᱭᱟ, ᱦᱟᱯᱳᱭᱤᱧ ᱪᱟᱞᱟᱣ ᱞᱮᱱ ᱜᱮ, ᱱᱚᱰᱮᱧ ᱧᱮᱞ ᱞᱮᱜᱮ᱾ ᱦᱟᱛᱟᱣ ᱮᱫᱟ᱾ ᱠᱷᱟᱴᱠᱷᱟᱴᱟᱣ ᱠᱟᱱᱟ᱾ ᱦᱟᱯᱳᱭ ᱥᱮᱧ ᱧᱮᱞ ᱞᱮᱜᱮ᱾ ᱫᱮᱞᱟ ᱯᱮᱲᱟ ᱦᱚᱲ ᱚᱲᱟᱜ ᱥᱮᱫ ᱜᱮ᱾ ᱫᱮᱞᱟ᱾ ᱱᱚᱣᱟ ᱱᱚᱛᱮ ᱜᱮ ᱫᱩᱲᱩᱵ ᱢᱮ᱾ ᱴᱷᱤᱠ ᱜᱮᱭᱟ, ᱠᱩᱨᱥᱤᱧ ᱟᱹᱜᱩ ᱞᱮᱜᱮ᱾ ᱦᱮᱸ, ᱫᱩᱲᱩᱵ ᱢᱮ᱾ ᱢᱟ ᱫᱩᱲᱩᱵ ᱢᱮ ᱯᱮᱲᱟ ᱦᱚᱲ᱾ ᱴᱷᱤᱠ᱾ ᱢᱮᱱᱫᱟ ᱯᱮᱲᱟ ᱦᱚᱲ ᱢᱟ ᱟᱹᱱᱟᱹᱲᱤ ᱟᱹᱱᱟᱹᱲᱤ ᱜᱤᱧ ᱧᱮᱞᱮᱫ ᱢᱮ, ᱚᱠᱟᱨᱮᱱ ᱠᱟᱱ ᱪᱚᱢ? ᱦᱮᱸ, ᱤᱧ ᱫᱚ ᱟᱹᱱᱟᱹᱲᱤ ᱜᱮᱢ ᱧᱮᱞᱤᱧ ᱠᱟᱱᱟ᱾ ᱮᱱᱛᱮ ᱟᱢ ᱥᱟᱞᱟᱜ ᱫᱚ ᱯᱟᱹᱦᱤᱞ ᱫᱚᱢᱤᱧ ᱧᱟᱯᱟᱢᱚᱜ ᱠᱟᱱᱟ ᱥᱮ, ᱚᱱᱟ ᱤᱭᱟᱹᱛᱮ ᱯᱟᱥᱮᱡ ᱟᱹᱱᱟᱹᱲᱤ ᱜᱮᱢ ᱧᱮᱞᱤᱧ ᱠᱟᱱᱟ᱾ ᱟᱫᱚ ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ ᱩᱱᱟᱹᱜ ᱫᱚ᱾ ᱮᱱᱛᱮ ᱱᱚᱣᱟ ᱫᱚ ᱩᱱᱤ ᱨᱟᱢᱮᱥᱟᱜ ᱚᱲᱟᱜ ᱠᱟᱱ ᱜᱮᱭᱟ? ᱦᱮᱸ, ᱨᱟᱢᱮᱥᱟᱜ ᱚᱲᱟᱜ ᱠᱟᱱ ᱜᱮᱭᱟ᱾ ᱛᱚ ᱟᱢ ᱫᱚ ᱨᱟᱢᱮᱥ ᱨᱮᱱ ᱚᱲᱟᱜ ᱦᱚᱲ ᱜᱮ? ᱦᱮᱸ, ᱨᱟᱢᱮᱥ ᱨᱮᱱ ᱚᱲᱟᱜ ᱦᱚᱲ ᱠᱟᱱ ᱜᱮᱭᱟ᱾ ᱟᱪᱪᱷᱟ, ᱛᱚ ᱨᱟᱢᱮᱥ ᱫᱚ ᱯᱚᱭᱥᱟᱭ ᱠᱳᱞ ᱟᱠᱟᱫᱟ᱾ ᱟᱫᱚ ᱟᱨᱦᱚᱸ ᱞᱟᱦᱟᱭ ᱠᱩᱞ ᱵᱟᱲᱟᱣᱟᱢ ᱠᱟᱱ ᱛᱟᱦᱮᱱᱟ ᱠᱷᱟᱛᱟ ᱠᱚᱨᱮ? ᱵᱟᱭ ᱠᱩᱞ ᱠᱟᱣᱫᱤᱧᱟ, ᱚᱱᱟ ᱛᱮᱜᱮ ᱛᱚ ᱟᱭᱢᱟ ᱫᱤᱱᱤᱧ ᱢᱮᱱᱫᱟ ᱵᱚᱞᱮ ᱠᱟᱹᱢᱤ ᱥᱮᱱ ᱠᱟᱱᱟ ᱥᱮ ᱚᱠᱟᱛᱮ ᱥᱮᱱ ᱠᱟᱱᱟ, ᱯᱚᱭᱥᱟ ᱜᱮ ᱵᱟᱭ ᱠᱩᱞᱮᱫ ᱠᱟᱱ ᱛᱟᱦᱮᱱᱟ ᱥᱮ᱾ ᱟᱫᱚ ᱯᱚᱭᱥᱟ ᱫᱚ ᱮᱱᱛᱮᱫ ᱵᱟᱹᱧ ᱮᱢ ᱠᱟᱣᱫᱮ ᱛᱟᱦᱮᱱᱟ᱾ ᱟᱫᱚ ᱡᱚᱠᱷᱚᱱ ᱦᱤᱡᱩᱜ ᱤᱧ ᱢᱮᱱ ᱠᱮᱫ ᱠᱷᱟᱡ, ᱟᱫᱚ ᱤᱧ ᱢᱮᱛᱟᱣᱫᱤᱧᱟᱭ, "ᱛᱚᱵᱮ ᱤᱫᱤ ᱛᱚᱨᱟᱭ ᱢᱮ, ᱤᱧ ᱦᱚᱸ ᱱᱚᱣᱟ ᱥᱩᱨ ᱨᱮᱜᱮ ᱚᱲᱟᱜ ᱫᱚ ᱢᱮᱱᱟᱜ ᱛᱤᱧᱟᱹ᱾" ᱟᱫᱚ ᱚᱱᱟ ᱛᱮᱜᱮᱧ ᱦᱮᱡ ᱮᱱᱟ ᱟᱨ ᱟᱢ ᱦᱚᱧ ᱧᱟᱯᱟᱢ ᱠᱮᱫ ᱢᱮᱭᱟ᱾ ᱟᱫᱚ ᱵᱤᱥᱮᱥ ᱟᱢ ᱥᱟᱞᱟᱜ ᱦᱚᱸ ᱧᱟᱯᱟᱢ ᱨᱮᱭᱟᱜ ᱛᱟᱦᱮᱸ ᱞᱮᱱ ᱛᱤᱧᱟᱹ᱾ ᱟᱫᱚ ᱱᱤᱱ ᱢᱟᱨᱟᱝ ᱚᱲᱟᱜ ᱨᱮ ᱟᱢ ᱮᱠᱞᱟ ᱜᱮᱢ ᱛᱟᱦᱮᱱ ᱠᱟᱱᱟ? ᱦᱮᱸ, ᱮᱱᱛᱮᱫ ᱯᱮᱲᱟ ᱦᱚᱲ ᱪᱤᱠᱟᱹᱭᱟᱢ, ᱮᱠᱞᱟ ᱵᱟᱠᱷᱟᱡ ᱫᱚ ᱚᱠᱟᱨᱮᱢ ᱛᱟᱦᱮᱱᱟ ᱮᱱᱛᱮ? ᱩᱱᱤ ᱢᱟ ᱠᱟᱹᱢᱤ ᱪᱟᱞᱟᱣ ᱟᱠᱟᱱ᱾ ᱟᱪᱪᱷᱟ᱾ ᱚᱱᱟᱛᱮ ᱮᱠᱞᱟ ᱜᱤᱧ ᱛᱟᱦᱮᱱ ᱠᱟᱱᱟ᱾ ᱤᱧ ᱮᱠᱞᱟ ᱜᱮ ᱮᱱᱛᱮ ᱢᱤᱫᱴᱮᱡ ᱠᱩᱲᱤ ᱜᱤᱫᱽᱨᱟᱹᱭ ᱛᱟᱦᱮᱸ ᱠᱟᱱ ᱛᱟᱹᱞᱤᱧᱟ, ᱩᱱᱤ ᱵᱟᱯᱞᱟ ᱨᱮᱜᱮ ᱟᱭᱢᱟ ᱯᱚᱭᱥᱟ ᱠᱷᱚᱨᱪᱟᱭᱮᱱᱟ, ᱚᱱᱛᱮ ᱜᱮ ᱠᱟᱨᱡᱟ ᱵᱟᱨᱡᱟ ᱠᱟᱛᱮ ᱞᱤᱧ ᱮᱢ ᱠᱮᱫᱟ᱾ ᱚᱱᱟᱛᱮ ᱱᱚᱜᱼᱚ ᱱᱚᱣᱟ ᱚᱲᱟᱜ ᱦᱚᱸ ᱤᱱᱠᱟᱹ ᱜᱮ ᱢᱮᱱᱟᱜ ᱛᱟᱹᱞᱤᱧᱟ, ᱰᱷᱟᱹᱞᱟᱹᱭ ᱦᱚᱸ ᱵᱟᱹᱞᱤᱧ ᱰᱷᱟᱹᱞᱟᱹᱭ ᱫᱟᱲᱮᱭᱟᱜ ᱠᱟᱱᱟ᱾ ᱚᱱᱟᱛᱮ ᱠᱟᱹᱢᱤ ᱵᱟᱨᱦᱮ ᱛᱮᱭ ᱦᱮᱞᱟᱣ ᱮᱱᱟ ᱩᱱᱤ ᱫᱚ, ᱨᱚᱢᱮᱥ ᱫᱚ᱾ ᱟᱪᱪᱷᱟ, ᱱᱚᱝᱠᱟᱱ ᱠᱟᱛᱷᱟ ᱠᱟᱱᱟ᱾ ᱦᱮᱸ᱾ ᱟᱫᱚ ᱠᱟᱛᱷᱟ ᱫᱚ ᱪᱮᱫ ᱦᱚᱸ ᱵᱟᱝ, ᱨᱟᱢᱮᱥ ᱛᱷᱚᱲᱟ ᱜᱟᱱ ᱯᱚᱭᱥᱟᱭ ᱠᱩᱞ ᱠᱟᱣᱫᱤᱧᱟ, ᱦᱮᱸ᱾ ᱟᱨ ᱩᱱᱤ ᱫᱚ ᱚᱱᱛᱮ ᱨᱮᱜᱮ ᱠᱟᱹᱢᱤ ᱨᱮ ᱛᱟᱦᱮᱸ ᱦᱟᱛᱟᱲ ᱦᱚᱪᱚᱣᱟᱭ᱾ ᱟᱢ ᱛᱤᱱᱟᱹᱜ ᱯᱚᱭᱥᱟ ᱫᱚᱨᱠᱟᱨᱟᱢᱟ, ᱛᱤᱱᱟᱹᱜ ᱠᱟᱨᱡᱟ ᱵᱟᱨᱡᱟ, ᱥᱟᱱᱟᱢ ᱤᱧᱤᱧ ᱮᱢ ᱥᱚᱫ ᱛᱟᱵᱮᱱᱟ᱾ ᱴᱷᱤᱠ᱾ ᱢᱮᱱᱠᱷᱟᱱ ᱟᱢ ᱢᱤᱫᱴᱮᱱ ᱠᱟᱹᱢᱤ ᱦᱩᱭᱩᱜ ᱛᱟᱢᱟ᱾ ᱪᱮᱫ ᱠᱟᱹᱢᱤ? ᱠᱟᱹᱢᱤ ᱫᱚ ᱪᱮᱫ ᱦᱚᱸ ᱵᱟᱝ, ᱡᱟᱦᱟᱱ ᱵᱚᱞ ᱠᱟᱹᱢᱤ ᱫᱚ ᱵᱟᱝ ᱦᱩᱭᱩᱜ ᱛᱟᱢᱟ᱾ ᱤᱧ ᱥᱟᱞᱟᱜ ᱫᱩᱞᱟᱹᱲ ᱥᱟᱹᱜᱟᱹᱭ ᱫᱚᱦᱚᱭ ᱦᱩᱭᱩᱜ ᱛᱟᱢᱟ᱾ ᱵᱟᱝ, ᱚᱱᱠᱟ ᱫᱚ ᱵᱟᱹᱧ ᱠᱟᱹᱢᱤ ᱫᱟᱲᱮᱭᱟᱜᱼᱟ ᱤᱧ ᱫᱚ᱾ ᱤᱧ ᱡᱟᱶᱟᱭ ᱵᱮᱜᱚᱨ, ᱤᱧ ᱡᱟᱶᱟᱭ ᱵᱟᱝ ᱠᱟᱛᱮ ᱫᱚ ᱤᱧ ᱫᱚ ᱚᱱᱠᱟ ᱫᱩᱞᱟᱹᱲ ᱥᱟᱹᱜᱟᱹᱭ ᱫᱚ ᱵᱟᱹᱧ ᱠᱟᱹᱢᱤ ᱫᱟᱲᱮᱭᱟᱜᱼᱟ ᱥᱮ᱾ ᱚᱱᱟ ᱫᱚ ᱯᱮᱲᱟ ᱦᱚᱲ ᱟᱞᱚᱢ ᱢᱮᱛᱟᱣᱟᱹᱧᱟ᱾ ᱧᱮᱞ ᱢᱮ, ᱱᱤᱛᱚᱜ ᱟᱢ ᱯᱚᱭᱥᱟ ᱫᱚᱨᱠᱟᱨ ᱠᱟᱜ ᱢᱮᱭᱟ, ᱟᱨ ᱨᱟᱢᱮᱥ ᱦᱚᱸ ᱩᱱᱟᱹᱜ ᱯᱚᱭᱥᱟ ᱵᱟᱭ ᱠᱟᱹᱢᱤᱭᱮᱫᱟ ᱡᱮ ᱢᱮᱱᱛᱮ 2 ᱢᱟᱹᱦᱱᱟᱹ, 3 ᱢᱟᱹᱦᱱᱟᱹ, 6 ᱢᱟᱹᱦᱱᱟᱹ ᱨᱮᱜᱮ 2-4 ᱞᱟᱠᱷ ᱴᱟᱠᱟ ᱦᱩᱭᱩᱜ ᱛᱟᱭᱟ᱾ ᱟᱫᱚ ᱟᱢ ᱫᱚ ᱚᱱᱟ ᱛᱮᱫᱚ ᱡᱟᱦᱟᱱ ᱫᱤᱠᱠᱟᱹᱛ ᱫᱚ ᱵᱟᱝ ᱯᱟᱲᱟᱣ ᱟᱢᱟ ᱥᱮ᱾ ᱟᱨᱮ, ᱩᱱᱤ ᱢᱟ ᱵᱟᱦᱨᱮ ᱨᱮ ᱛᱟᱦᱮᱱ ᱠᱟᱱ, ᱩᱱᱤ ᱛᱚ ᱵᱟᱭ ᱧᱮᱞᱮᱫ ᱢᱮᱭᱟ ᱟᱢ ᱪᱮᱫ ᱮᱢ ᱪᱤᱠᱟᱹᱭᱮᱫᱟ ᱵᱟᱢ ᱪᱤᱠᱟᱹᱭᱮᱫᱟ᱾ ᱟᱫᱚ ᱤᱧ ᱦᱚᱸ ᱛᱚ ᱫᱤᱱᱟᱹᱢ ᱦᱤᱞᱳᱜ ᱫᱚ ᱵᱟᱹᱧ ᱦᱤᱡᱩᱜᱼᱟ, ᱦᱟᱯᱛᱟ ᱨᱮ ᱢᱤᱫ ᱫᱤᱱ ᱵᱟᱨ ᱫᱤᱱ ᱱᱚᱝᱠᱟᱧ ᱦᱤᱡᱩᱜᱼᱟ᱾ ᱯᱷᱤᱞᱦᱟᱞ ᱫᱚ ᱤᱧ ᱦᱚᱸ ᱚᱲᱟᱜ ᱨᱮᱜᱤᱧ ᱛᱟᱦᱮᱸ ᱦᱟᱛᱟᱲᱚᱜᱼᱟ, ᱚᱱᱟ ᱤᱭᱟᱹᱛᱮ ᱢᱤᱫ ᱵᱟᱨ ᱫᱤᱱᱤᱧ ᱦᱤᱡᱩᱜᱼᱟ ᱟᱨ ᱧᱟᱯᱟᱢ ᱢᱤᱭᱟᱹᱧ ᱟᱨ ᱯᱚᱭᱥᱟ ᱦᱚᱸᱧ ᱮᱢᱟᱢᱟ᱾ ᱟᱫᱚ ᱚᱱᱟᱛᱮ ᱟᱢ ᱪᱮᱫ ᱮᱢ ᱢᱮᱱᱫᱟ, ᱟᱢᱮᱢ ᱜᱟᱪᱷᱟᱜ ᱠᱟᱱᱟ ᱥᱮ ᱵᱟᱢ ᱜᱟᱪᱷᱟᱜ ᱠᱟᱱᱟ? ᱟᱫᱚ ᱟᱢ ᱪᱮᱫ ᱮᱢ ᱢᱮᱱᱫᱟ? ᱤᱧ ᱥᱟᱞᱟᱜ ᱫᱩᱞᱟᱹᱲ ᱥᱟᱹᱜᱟᱹᱭᱮᱢ ᱜᱟᱪᱷᱟᱜ ᱠᱟᱱ ᱠᱷᱟᱡ ᱴᱷᱤᱠ ᱜᱮᱭᱟ, ᱟᱨ ᱡᱩᱫᱤ ᱵᱟᱢ ᱜᱟᱪᱷᱟᱜ ᱠᱟᱱ ᱠᱷᱟᱡ, ᱱᱚᱜᱼᱚᱭ ᱱᱚᱣᱟ ᱵᱮᱜᱽ ᱨᱮᱜᱮ ᱯᱚᱭᱥᱟ ᱢᱮᱱᱟᱜᱼᱟ, ᱨᱟᱢᱮᱥᱮ ᱮᱢ ᱠᱟᱣᱫᱤᱧᱟ, ᱟᱨ ᱱᱚᱣᱟ ᱵᱮᱜᱽ ᱦᱚᱸ ᱩᱱᱤᱜᱮ ᱮᱢ ᱠᱟᱣᱫᱤᱧᱟ᱾ ᱟᱫᱚ ᱱᱮ ᱱᱚᱣᱟ ᱤᱫᱤ ᱢᱮ, ᱟᱨ ᱤᱧ ᱫᱚᱧ ᱪᱟᱞᱟᱜ ᱠᱟᱱᱟ᱾ ᱤᱧ ᱯᱮᱲᱟ ᱦᱚᱲ ᱚᱱᱟ ᱫᱚ ᱵᱟᱹᱧ ᱜᱟᱪᱷᱟᱜ ᱠᱟᱱᱟ ᱮᱱᱛᱮ᱾ ᱮᱱᱛᱮ ᱩᱱᱤ ᱵᱮᱜᱚᱨ ᱛᱮ ᱮᱱᱛᱮ ᱤᱧ ᱫᱚ ᱚᱱᱟ ᱫᱚ ᱵᱟᱹᱧ ᱦᱮᱸ ᱫᱟᱲᱮᱭᱟᱜ ᱠᱟᱱᱟ ᱥᱮ, ᱩᱱᱤ ᱵᱟᱹᱱᱩᱭᱟ ᱟᱨ ᱵᱚᱞᱮ ᱱᱚᱝᱠᱟ ᱵᱟᱹᱲᱤᱡ ᱤᱧ ᱠᱟᱹᱢᱤ ᱫᱟᱲᱮᱭᱟᱜᱼᱟ? ᱵᱟᱹᱧ ᱠᱟᱹᱢᱤ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱛᱚᱵᱮ, ᱵᱟᱢ ᱠᱟᱹᱢᱤ ᱫᱟᱲᱮᱭᱟᱜ ᱠᱷᱟᱡ ᱚᱱᱟ ᱠᱟᱨᱡᱟ ᱪᱤᱠᱟᱛᱮᱢ ᱮᱢᱟ ᱵᱮᱱ, ᱟᱵᱮᱱ ᱵᱮᱱ ᱵᱟᱲᱟᱭᱟ, ᱟᱨ ᱤᱧ ᱦᱚᱸ ᱢᱟᱧ ᱪᱟᱞᱟᱜ ᱠᱟᱱᱟ᱾ ᱵᱟᱝ, ᱴᱷᱤᱠ ᱜᱮ ᱩᱱᱤ ᱤᱭᱟᱹ ᱫᱚᱭ ᱢᱤᱛᱟᱹᱧ ᱠᱟᱱᱟ, ᱴᱷᱤᱠ ᱜᱮ, ᱚᱱᱟ ᱯᱚᱭᱥᱟ ᱜᱤᱧ ᱦᱟᱛᱟᱣᱟ᱾ ᱩᱱᱤ ᱢᱮᱱᱫᱟ ᱠᱟᱨᱡᱟ ᱦᱚᱸᱧ ᱪᱟᱵᱟᱭ ᱛᱟᱵᱮᱱᱟ, ᱚᱲᱟᱜ ᱦᱚᱸᱧ ᱰᱷᱟᱹᱞᱟᱹᱭ ᱠᱟᱛᱟ ᱵᱮᱱᱟ᱾ ᱩᱱᱤ ᱢᱟᱛᱚ ᱵᱟᱦᱨᱮ ᱠᱟᱹᱢᱤ ᱪᱟᱞᱟᱣ ᱟᱠᱟᱱ᱾ ᱛᱚᱵᱮ ᱴᱷᱤᱠ ᱩᱱᱤ ᱜᱮ ᱯᱚᱭᱥᱟᱧ ᱦᱟᱛᱟᱣ ᱛᱟᱭᱟ, ᱩᱱᱤ ᱛᱚ ᱵᱟᱭ ᱪᱷᱚ ᱧᱮᱞᱤᱧ ᱠᱟᱱᱟ᱾ ᱴᱷᱤᱠ ᱜᱮ ᱩᱱᱤ ᱜᱤᱧ ᱢᱮᱛᱟᱣᱟᱭᱟ, ᱴᱷᱤᱠ ᱜᱮ ᱵᱚᱞᱮ ᱯᱮᱲᱟ ᱦᱚᱲ ᱤᱢᱟᱹᱧ ᱢᱮ ᱯᱚᱭᱥᱟ᱾ ᱴᱷᱤᱠ ᱜᱮ ᱛᱚᱵᱮ ᱚᱱᱟ ᱠᱟᱛᱷᱟ ᱜᱤᱧ ᱠᱟᱹᱢᱤᱭᱟ᱾ ᱴᱷᱤᱠ ᱜᱮ ᱛᱚᱵᱮ ᱩᱱᱤ ᱯᱮᱲᱟ ᱦᱚᱲ ᱜᱮ ᱯᱚᱭᱥᱟᱧ ᱠᱚᱭᱟ, ᱩᱱᱤ ᱴᱷᱤᱠᱟᱹᱫᱟᱨ ᱜᱮ᱾ ᱩᱱᱤ ᱢᱟᱛᱚ ᱵᱟᱦᱨᱮ ᱨᱮ ᱦᱮᱱᱟᱭ, ᱩᱱᱤ ᱛᱚ ᱵᱟᱭ ᱧᱮᱞᱮᱧ ᱠᱟᱱᱟ, ᱩᱱᱤᱭᱟᱜ ᱯᱚᱭᱥᱟ ᱜᱤᱧ ᱦᱟᱛᱟᱣᱟ, ᱠᱟᱨᱡᱟ ᱦᱚᱸᱞᱤᱧ ᱨᱟᱹᱯᱩᱫᱟ, ᱱᱚᱣᱟ ᱚᱲᱟᱜ ᱦᱚᱸᱞᱤᱧ ᱰᱷᱟᱹᱞᱟᱹᱭ ᱦᱚᱪᱚᱭᱟ᱾ ᱴᱷᱤᱠ ᱜᱮ, ᱛᱚᱵᱮ ᱩᱱᱤ ᱴᱷᱤᱠᱟᱹᱫᱟᱨ ᱜᱤᱧ ᱢᱮᱛᱟᱣᱟᱭ ᱨᱮᱜᱮ, ᱦᱟᱯᱮ ᱛᱚ ᱢᱮᱛᱟᱭ ᱨᱮᱜᱮ᱾ ᱢᱟ ᱛᱚᱵᱮᱧ ᱪᱟᱞᱟᱜ ᱠᱟᱱᱟ᱾ ᱦᱟᱯᱮ ᱴᱷᱤᱠᱟᱹᱫᱟᱨ, ᱫᱩᱲᱩᱵ ᱞᱮᱱ ᱢᱮ᱾ ᱪᱮᱫ ᱮᱢ ᱢᱮᱱᱫᱟ ᱛᱚᱵᱮ? ᱴᱷᱤᱠ ᱜᱮ ᱛᱚᱵᱮ, ᱚᱱᱟ ᱪᱮᱫ ᱠᱚ ᱠᱟᱛᱷᱟᱢ ᱢᱮᱛᱟᱣᱫᱤᱧ ᱥᱮ ᱚᱱᱟ ᱨᱮᱵᱮᱱ ᱜᱤᱭᱟᱹᱧ, ᱯᱚᱭᱥᱟ ᱵᱚᱞᱮ ᱤᱢᱟᱹᱧ ᱢᱮ, ᱱᱚᱣᱟ ᱚᱲᱟᱜ ᱠᱚᱧ ᱰᱷᱟᱹᱞᱟᱹᱭ ᱦᱚᱪᱚᱭᱟ᱾ ᱴᱷᱤᱠ ᱜᱮᱭᱟ, ᱡᱩᱫᱤ ᱟᱢᱮᱢ ᱨᱮᱵᱮᱱ ᱮᱱ ᱠᱷᱟᱡ ᱤᱧᱤᱧ ᱮᱢᱟᱢᱟ, ᱟᱨ ᱛᱮᱦᱮᱧ ᱦᱚᱸᱧ ᱮᱢᱟᱢᱟ ᱠᱩᱪ, ᱟᱨᱦᱚᱸ ᱤᱧ ᱦᱤᱡᱩᱜᱼᱟ ᱩᱱᱨᱤᱧ ᱮᱢᱟᱢᱟ᱾ ᱢᱟᱱᱮ ᱱᱤᱛᱚᱜ ᱫᱚ 2-3 ᱢᱟᱹᱦᱱᱟᱹ ᱚᱲᱟᱜ ᱨᱮᱜᱤᱧ ᱛᱟᱦᱮᱸ ᱦᱟᱛᱟᱲᱚᱜᱼᱟ᱾ ᱴᱷᱤᱠ᱾ ᱟᱨ ᱚᱸᱰᱮ ᱢᱟᱛᱚ ᱢᱩᱱᱥᱤᱧ ᱫᱚᱦᱚ ᱟᱠᱟᱫᱮ, ᱩᱱᱤᱜᱮᱭ ᱧᱮᱞ ᱛᱤᱧᱟᱹ ᱠᱟᱹᱢᱤ ᱠᱚᱢᱟ᱾ ᱟᱫᱚ 2-3 ᱢᱟᱹᱦᱱᱟᱹ ᱨᱮ ᱤᱧ ᱦᱟᱯᱛᱟ ᱨᱮ ᱢᱤᱫ ᱫᱤᱱ ᱵᱟᱨ ᱫᱤᱱ ᱤᱧ ᱦᱤᱡᱩᱜᱼᱟ, ᱟᱢ ᱥᱟᱞᱟᱜ ᱤᱧ ᱧᱟᱯᱟᱢᱚᱜᱼᱟ, ᱟᱨ ᱚᱱᱟ ᱵᱤᱪ ᱨᱮᱜᱮ ᱦᱟᱸᱜ ᱤᱧ ᱯᱚᱭᱥᱟ ᱠᱚᱦᱚᱸᱧ ᱮᱢᱟᱢᱟ᱾ ᱴᱷᱤᱠ ᱜᱮ ᱛᱚᱵᱮ ᱴᱷᱤᱠᱟᱹᱫᱟᱨ, ᱫᱮᱞᱟ ᱚᱲᱟᱜ ᱠᱚᱥᱮᱫ ᱪᱟᱭ ᱧᱩ ᱛᱚᱨᱟ ᱞᱮᱢ᱾ ᱴᱷᱤᱠ ᱜᱮᱭᱟ, ᱫᱮᱞᱟ ᱚᱲᱟᱜ ᱨᱮᱜᱮ ᱟᱢ ᱦᱚᱸᱧ ᱯᱚᱭᱥᱟ ᱦᱚᱸᱧ ᱮᱢᱟᱢᱟ᱾ ᱴᱷᱤᱠ᱾ ᱢᱟ ᱛᱚᱵᱮ, ᱪᱟᱞᱟᱜ ᱠᱟᱹᱱᱟᱹᱧ, ᱦᱳᱭ᱾ ᱴᱷᱤᱠ ᱜᱮ᱾ ᱟᱨ ᱱᱚᱝᱠᱟ ᱜᱮ ᱟᱨᱦᱚᱸ ᱤᱧ ᱦᱤᱡᱩᱜᱼᱟ ᱱᱟᱦᱟᱜ, ᱦᱮᱸ? ᱴᱷᱤᱠ᱾ ᱟᱫᱚ ᱱᱚᱝᱠᱟ ᱜᱮ ᱦᱮᱡ ᱵᱟᱲᱟᱜ ᱢᱮ᱾ ᱦᱮᱸ, ᱢᱤᱫ ᱵᱟᱨ ᱫᱤᱱ ᱵᱟᱫ ᱟᱨᱦᱚᱸ ᱤᱧ ᱦᱤᱡᱩᱜ ᱠᱟᱱᱟ᱾ ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮ, ᱛᱚᱵᱮ ᱢᱟ ᱪᱟᱞᱟᱜ ᱢᱮ᱾ ᱦᱮᱸ, ᱢᱟ ᱴᱷᱤᱠ᱾ ᱡᱟᱦᱟᱸ ᱢᱚᱱᱮ ᱠᱟᱛᱮᱧ ᱦᱮᱡ ᱞᱮᱱᱟ ᱥᱮ, ᱚᱱᱟ ᱫᱚ ᱯᱩᱨᱟᱹᱣᱮᱱ ᱛᱤᱧᱟ᱾ ᱟᱨ ᱤᱧ ᱞᱮᱠᱟᱱ ᱦᱚᱲ ᱡᱟᱦᱟᱸᱭ ᱤᱪᱪᱷᱟᱭᱟ, ᱚᱱᱟ ᱵᱟᱝ ᱦᱩᱭᱩᱜᱼᱟ, ᱛᱚᱵᱮ ᱱᱚᱣᱟ ᱫᱚ ᱠᱟᱛᱷᱟ ᱠᱟᱱᱟ? ᱟᱨᱮ, ᱛᱤᱱᱟᱹᱜ ᱦᱚᱲ ᱚᱲᱟᱜ ᱪᱚ ᱱᱚᱝᱠᱟᱧ ᱪᱟᱞᱟᱣ ᱟᱠᱟᱱᱟ, ᱟᱨ ᱡᱟᱦᱟᱸᱴᱟᱜ ᱤᱧ ᱢᱚᱱᱮ ᱠᱟᱫᱟ, ᱚᱱᱟ ᱫᱚ ᱤᱧᱟᱹᱜ ᱯᱩᱨᱟᱹᱣ ᱟᱠᱟᱱ ᱛᱤᱧ ᱜᱮᱭᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱤᱧ ᱡᱟᱦᱟᱸ ᱯᱷᱳᱴᱳ ᱧᱮᱞ ᱠᱟᱛᱮᱧ ᱦᱩᱫᱤᱥ ᱞᱮᱫᱟ, ᱚᱱᱟ ᱛᱮᱦᱮᱧ ᱯᱩᱨᱟᱹᱣᱮᱱ ᱛᱤᱧᱟᱹ᱾ ᱟᱫᱚ ᱱᱤᱛᱚᱜ ᱫᱚ ᱟᱨᱦᱚᱸ ᱱᱚᱝᱠᱟ ᱜᱤᱧ ᱦᱤᱡᱩᱜᱼᱟ ᱱᱟᱦᱟᱜ, ᱛᱮᱦᱮᱧ ᱫᱚᱧ ᱪᱟᱞᱟᱣ ᱞᱮᱱ ᱜᱮ᱾ ᱱᱩᱭ ᱵᱟᱵᱟ ᱦᱚᱲ ᱢᱟ ᱥᱟᱯᱛᱟ ᱨᱮᱜᱮ ᱧᱮᱞᱮ ᱠᱟᱱᱮ ᱦᱤᱡᱩᱜ ᱠᱟᱱ, ᱟᱨ ᱢᱟᱨᱟᱝᱤᱡ ᱦᱚᱸ ᱵᱟᱹᱱᱩᱭ, ᱱᱩᱭ ᱦᱚᱸ ᱠᱟᱹᱢᱤ ᱪᱟᱞᱟᱣ ᱟᱠᱟᱱ ᱵᱟᱦᱟᱨ ᱛᱮ᱾ ᱱᱩᱭ ᱫᱚ ᱚᱠᱚᱭ ᱠᱟᱱᱟ? ᱪᱮᱫ ᱞᱟᱹᱜᱤᱫ ᱮ ᱦᱤᱡᱩᱜ ᱠᱟᱱᱟ? ᱡᱟᱹᱨᱩᱲ ᱱᱚᱣᱟ ᱫᱚ ᱜᱟᱲᱵᱚᱲ ᱜᱮ ᱢᱮᱱᱟᱜᱼᱟ ᱱᱚᱰᱮ᱾ ᱦᱟᱯᱳᱭ ᱛᱚ, ᱦᱚᱯᱚᱱ ᱴᱟ ᱫᱚᱧ ᱞᱟᱹᱭᱟᱭ ᱜᱮᱭᱟ ᱛᱤᱦᱤᱧ ᱫᱚ᱾ ᱱᱩᱭ ᱵᱟᱵᱟ ᱦᱚᱲ ᱫᱚ ᱨᱳᱡᱽ ᱦᱤᱞᱳᱜ ᱜᱮ ᱦᱤᱡᱩᱜ ᱠᱟᱱᱟ᱾ ᱢᱤᱫ ᱫᱤᱱ ᱦᱚᱸ ᱦᱟᱱᱛᱮ ᱫᱤᱱ ᱨᱮᱦᱚᱸᱧ ᱧᱮᱞ ᱠᱮᱫᱮᱭᱟ, ᱟᱨᱦᱚᱸ ᱛᱤᱦᱤᱧ ᱦᱚᱸᱧ ᱧᱮᱞ ᱠᱮᱫᱮᱭᱟ᱾ ᱦᱟᱯᱳᱭ ᱤᱧ ᱞᱟᱹᱭᱟᱭ ᱨᱮᱜᱮ᱾ ᱱᱩᱭ ᱥᱩᱠᱨᱤ ᱢᱟ ᱚᱠᱟ ᱥᱮᱫ ᱪᱚᱭ ᱪᱟᱞᱟᱣᱮᱱ᱾ ᱟᱫᱚ ᱟᱹᱛᱤᱧ ᱜᱮ ᱵᱟᱭ ᱟᱹᱛᱤᱧ ᱠᱟᱱᱟ᱾ ᱮ, ᱦᱚᱯᱚᱱ ᱴᱟ᱾ ᱦᱮᱸ᱾ ᱢᱤᱫᱴᱮᱡ ᱠᱟᱛᱷᱟᱧ ᱞᱟᱹᱭ ᱟᱢᱟ᱾ ᱪᱮᱫ ᱤᱧ ᱞᱟᱹᱭ? ᱩᱱᱤ ᱢᱟᱨᱟᱝᱤᱡ ᱛᱟᱠᱚ ᱴᱷᱮᱡ ᱢᱟ ᱨᱳᱡᱽ ᱦᱤᱞᱳᱜ ᱢᱤᱫᱴᱮᱡ ᱵᱟᱵᱟ ᱦᱚᱲᱮ ᱦᱤᱡᱩᱜ ᱠᱟᱱ᱾ ᱚᱠᱚᱭ ᱵᱟᱵᱟ ᱦᱚᱲ ᱠᱟᱱᱟᱭ? ᱚᱠᱚᱭ ᱵᱟᱲᱟ ᱪᱚ, ᱦᱟᱱᱛᱮ ᱫᱤᱱ ᱨᱮᱦᱚᱸᱧ ᱧᱮᱞ ᱞᱮᱫᱮ ᱟᱨ ᱛᱤᱦᱤᱧ ᱦᱚᱸᱧ ᱧᱮᱞ ᱠᱮᱫᱮ᱾ ᱛᱤᱦᱤᱧ ᱦᱚᱸᱭ ᱦᱮᱡ ᱟᱠᱟᱱ ᱛᱟᱦᱮᱸᱫ᱾ ᱟᱨ ᱩᱱᱤ ᱢᱟ ᱢᱟᱨᱟᱝᱤᱡ ᱢᱟ ᱠᱟᱹᱢᱤ ᱪᱟᱞᱟᱣ ᱟᱠᱟᱱ ᱵᱟᱦᱟᱨ ᱛᱮ᱾ ᱦᱮᱸ, ᱩᱱᱤ ᱢᱟ ᱚᱱᱛᱮ ᱟᱭᱢᱟ ᱫᱤᱱ ᱨᱮ ᱥᱮᱱ ᱠᱟᱱ ᱵᱟᱦᱟᱨ ᱛᱮ ᱠᱟᱹᱢᱤ᱾ ᱦᱮᱸ? ᱟᱨ ᱚᱠᱚᱭ ᱪᱚ ᱦᱤᱡᱩᱜ ᱠᱟᱱ ᱨᱳᱡᱽ ᱦᱤᱞᱳᱜ᱾ ᱚᱱᱠᱟᱱ ᱠᱟᱛᱷᱟ ᱠᱟᱱᱟ ᱦᱤᱞᱤ? ᱦᱮᱸ, ᱚᱱᱠᱟᱱᱟᱜ ᱠᱟᱱᱟ᱾ ᱴᱷᱤᱠ ᱜᱮᱭᱟ, ᱛᱚᱵᱮ ᱱᱚᱝᱠᱟ ᱠᱟᱛᱷᱟ ᱠᱟᱱ ᱠᱷᱟᱡ ᱟᱢ ᱦᱟᱸᱜ ᱟᱨᱦᱚᱸᱢ ᱧᱮᱞᱮᱭᱟ, ᱦᱮᱸ? ᱡᱩᱫᱤ ᱟᱨᱦᱚᱸᱭ ᱦᱤᱡᱩᱜ ᱟᱭ ᱥᱮ, ᱛᱚᱵᱮ ᱤᱧ ᱛᱩᱨᱟᱹᱱᱛ ᱮᱢ ᱞᱟᱹᱭᱟᱹᱧᱟ᱾ ᱴᱷᱤᱠ ᱜᱮ᱾ ᱦᱳᱭ᱾ ᱦᱮᱸ᱾ ᱤᱧᱮᱢ ᱞᱟᱹᱭ ᱜᱚᱫ ᱟᱹᱧᱟ ᱟᱨ ᱛᱩᱨᱟᱹᱱᱛ ᱤᱧ ᱦᱟᱸᱜ ᱤᱧ ᱦᱤᱡᱩᱜᱼᱟ, ᱩᱱᱠᱤᱱᱤᱧ ᱥᱟᱵ ᱠᱤᱱᱟ᱾ ᱴᱷᱤᱠ ᱜᱮ᱾ ᱴᱷᱤᱠ ᱜᱮᱭᱟ, ᱦᱮᱸ? ᱴᱷᱤᱠ ᱜᱮᱭᱟ᱾ ᱳ, ᱛᱤᱦᱤᱧ ᱫᱚ ᱱᱩᱭ ᱵᱟᱵᱟ ᱦᱚᱲ ᱫᱚ ᱟᱨᱦᱚᱸᱭ ᱦᱮᱡ ᱮᱱᱟ᱾ ᱦᱟᱯᱳᱭ, ᱦᱚᱯᱚᱱ ᱴᱷᱮᱱ ᱤᱧ ᱞᱟᱹᱭᱟᱭ ᱨᱮᱜᱮ᱾ ᱦᱟᱯᱳᱭ ᱛᱤᱧ ᱪᱟᱞᱟᱣ ᱞᱮᱱ ᱜᱮ᱾ ᱮ ᱦᱚᱯᱚᱱ ᱴᱟ, ᱱᱚᱰᱮ ᱜᱮᱠᱤᱱ ᱥᱤᱧ ᱯᱚᱴᱚᱢ ᱠᱟᱱᱟ᱾ ᱪᱮᱫ, ᱱᱚᱰᱮ ᱜᱮ ᱢᱮᱱᱟᱜ ᱠᱤᱱᱟ? ᱱᱚᱰᱮ ᱜᱮ ᱢᱮᱱᱟᱜ ᱠᱤᱱᱟ᱾ ᱮ ᱫᱤ, ᱢᱟᱥᱮ ᱵᱟᱵᱮᱨ ᱟᱹᱜᱩᱭ ᱢᱮ, ᱵᱟᱵᱮᱨ ᱟᱹᱜᱩᱭ ᱢᱮ᱾ ᱴᱷᱤᱠ, ᱴᱷᱤᱠ ᱜᱮ, ᱵᱟᱵᱮᱨ ᱤᱧ ᱧᱟᱢ ᱟᱹᱜᱩᱭᱮᱫᱟ᱾ ᱦᱮᱸ, ᱡᱚᱞᱫᱤ ᱟᱹᱜᱩ ᱢᱮ, ᱡᱚᱞᱫᱤ᱾ ᱱᱚᱜᱼᱚᱭ ᱦᱚᱯᱚᱱ ᱴᱟ ᱵᱟᱵᱮᱨ, ᱮᱠᱫᱚᱢ ᱱᱤᱛᱚᱜ ᱵᱟᱞᱟᱝ ᱟᱹᱭᱠᱟᱹᱣ ᱠᱟᱱᱟ, ᱮᱠᱫᱚᱢ ᱛᱚᱞ ᱠᱤᱱᱟ᱾ ᱦᱟᱯᱮᱧ ᱛᱚᱞᱮᱫ ᱠᱤᱱᱟ᱾ ᱡᱷᱤᱡ ᱠᱤᱱ᱾ ᱟᱪᱪᱷᱟ, ᱟᱵᱮᱱ ᱫᱚ ᱱᱚᱰᱮ ᱵᱮᱱ ᱢᱮᱱᱟᱜ ᱵᱮᱱᱟ, ᱱᱚᱰᱮ ᱵᱮᱱ ᱜᱟᱲ ᱠᱟᱱᱟ᱾ ᱦᱮᱸ? ᱟᱞᱚ ᱦᱳ, ᱟᱞᱚ ᱦᱳ᱾ ᱟᱞᱚ ᱦᱳ, ᱪᱮᱫ ᱵᱮᱱ ᱪᱤᱠᱟᱭᱮᱫᱟ? ᱪᱮᱫ ᱦᱚᱸ ᱵᱟᱹᱞᱤᱧ ᱪᱤᱠᱟᱭᱮᱫᱟ ᱱᱚᱰᱮ ᱫᱚ᱾ ᱩᱱᱤ ᱤᱧ ᱫᱟᱫᱟ ᱱᱚᱰᱮ ᱚᱲᱟᱜ ᱨᱮ ᱵᱟᱹᱱᱩᱭᱟ, ᱟᱨ ᱟᱢ ᱪᱮᱫ ᱮᱢ ᱪᱤᱠᱟᱭᱮᱫᱟ? ᱟᱢ ᱚᱠᱚᱭ ᱠᱟᱱᱟᱢ? ᱪᱮᱫ ᱦᱚᱸ ᱵᱟᱝ ᱦᱚᱯᱚᱱ ᱴᱟ᱾ ᱫᱮᱞᱟ ᱛᱚ, ᱪᱮᱫ ᱦᱚᱸ ᱵᱟᱹᱧ ᱪᱤᱠᱟᱭᱮᱫᱟ ᱦᱚᱯᱚᱱ ᱴᱟ᱾ ᱟᱞᱚ ᱦᱚᱯᱚᱱ ᱴᱟ, ᱟᱞᱚ ᱦᱚᱯᱚᱱ ᱴᱟ, ᱪᱮᱫ ᱦᱚᱸ ᱵᱟᱝ᱾ ᱦᱮᱸ᱾ ᱛᱚᱞ ᱦᱩᱭᱩᱜᱼᱟ᱾ ᱚᱱᱟ ᱵᱟᱵᱮᱨᱮᱢ ᱟᱹᱜᱩ ᱛᱚᱨᱟᱭᱟ, ᱦᱮᱸ? ᱦᱮᱸ, ᱴᱷᱤᱠ ᱜᱮ, ᱵᱟᱵᱮᱨᱤᱧ ᱤᱫᱤᱭᱮᱫᱟ᱾ ᱚᱱᱟ ᱫᱟᱨᱮ ᱵᱩᱴᱟᱹ ᱨᱮ᱾ ᱴᱷᱤᱠ ᱜᱮ᱾ ᱮ ᱦᱚᱯᱚᱱ ᱴᱟ, ᱪᱮᱫ ᱦᱚᱸ ᱵᱟᱹᱧ ᱪᱤᱠᱟᱭᱮᱫᱟ ᱦᱚᱯᱚᱱ ᱴᱟ᱾ ᱫᱮᱞᱟ ᱛᱚ᱾ ᱪᱮᱫ ᱦᱚᱸ ᱵᱟᱝ᱾ ᱪᱮᱫ ᱦᱚᱸ ᱵᱟᱝ ᱦᱚᱯᱚᱱ ᱴᱟ᱾ ᱟᱞᱚ ᱦᱚᱯᱚᱱ ᱴᱟ, ᱚᱱᱠᱟ ᱟᱞᱚᱢ ᱦᱚᱯᱚᱱ ᱴᱟ᱾ ᱫᱮᱱ, ᱫᱮᱱ ᱦᱤᱞᱤ, ᱵᱟᱵᱮᱨ ᱟᱹᱜᱩᱭ ᱢᱮᱥᱮ᱾ ᱵᱟᱝ ᱦᱚᱯᱚᱱ ᱴᱟ, ᱵᱟᱝ᱾ ᱱᱮ ᱦᱚᱯᱚᱱ᱾ ᱵᱟᱝ᱾ ᱟᱵᱮᱱ ᱫᱚ ᱚᱱᱠᱟ ᱵᱮᱱ ᱠᱟᱹᱢᱤᱭᱟ? ᱦᱮᱸ? ᱦᱤᱞᱤ, ᱵᱟᱵᱮᱨ ᱟᱹᱜᱩᱭ ᱢᱮ, ᱵᱟᱵᱮᱨ ᱟᱹᱜᱩᱭ ᱢᱮ᱾ ᱦᱮᱸ ᱦᱚᱯᱚᱱ ᱴᱟ, ᱤᱫᱤᱭᱮᱫᱟᱹᱧ᱾ ᱟᱹᱜᱩᱭ ᱢᱮ, ᱟᱹᱜᱩᱭ ᱢᱮ᱾ ᱵᱟᱹᱧ ᱛᱚᱞ ᱢᱮᱭᱟ ᱟᱢ᱾ ᱟᱞᱚ ᱦᱳ, ᱟᱞᱚᱢ ᱛᱚᱞᱤᱧᱟ᱾ ᱵᱟᱹᱧ ᱛᱚᱞ ᱢᱮᱭᱟ᱾ ᱡᱩᱫᱤ ᱯᱚᱭᱥᱟᱢ ᱦᱟᱛᱟᱣᱟ, ᱯᱚᱭᱥᱟᱧ ᱮᱢᱟᱢᱟ᱾ ᱯᱚᱭᱥᱟ ᱵᱟᱝ ᱡᱟᱹᱨᱩᱲ ᱠᱟᱣᱫᱤᱧᱟ᱾ ᱦᱮᱸ? ᱟᱢ ᱫᱚ ᱱᱚᱝᱠᱟ ᱜᱮᱢ ᱦᱮᱣᱟᱣ ᱠᱟᱱᱟ᱾ ᱵᱟ ᱦᱳ, ᱵᱟ ᱦᱳ, ᱱᱚᱝᱠᱟ ᱫᱚ ᱡᱟᱦᱟᱸ ᱵᱟᱹᱲᱤᱡ ᱫᱚ ᱵᱟᱹᱧ ᱫᱮᱱ, ᱫᱮᱱ ᱦᱤᱞᱤ, ᱵᱟᱵᱮᱨ, ᱵᱟᱵᱮᱨ ᱫᱮᱱ᱾ ᱪᱮᱫ ᱵᱟᱝ ᱦᱚᱯᱚᱱ ᱴᱟ? ᱦᱮᱸ? ᱱᱮ ᱦᱚᱯᱚᱱ ᱴᱟ᱾ ᱟᱢ ᱫᱚ ᱤᱧ ᱫᱟᱫᱟ ᱵᱟᱹᱱᱩᱭᱟ ᱟᱨ ᱟᱢ ᱫᱚ ᱱᱚᱝᱠᱟᱢ ᱠᱟᱹᱢᱤᱭᱮᱫᱟ᱾ ᱵᱟ ᱦᱚᱯᱚᱱ ᱴᱟ, ᱪᱮᱫ ᱵᱟᱹᱧ ᱠᱟᱹᱢᱤᱭᱮᱫᱟ ᱦᱚᱯᱚᱱ ᱴᱟ᱾ ᱮ ᱦᱚᱯᱚᱱ ᱴᱟ, ᱟᱞᱚᱢ ᱛᱚᱞ ᱧᱚᱜ ᱦᱚᱯᱚᱱ ᱴᱟ᱾ ᱵᱟ ᱦᱚᱯᱚᱱ ᱴᱟ᱾ ᱟᱞᱚᱢ ᱛᱚᱞ ᱞᱤᱧᱟ ᱦᱳ᱾ ᱟᱞᱚᱢ ᱛᱚᱞ ᱞᱤᱧᱟ᱾ ᱦᱮᱸ? ᱱᱚᱣᱟ ᱫᱚ ᱟᱢ ᱫᱚ ᱵᱮᱥ ᱫᱚ ᱵᱟᱢ ᱠᱟᱹᱢᱤᱭᱮᱫᱟ ᱦᱳ᱾ ᱵᱟᱝ, ᱦᱟᱯᱳᱭ ᱱᱤᱛᱚᱜ ᱛᱚᱞᱮᱫ ᱵᱮᱱᱟ ᱛᱟᱠᱟᱨ ᱵᱟᱫ ᱟᱵᱮᱱ ᱫᱚ ᱦᱟᱸᱜ᱾ ᱵᱟᱝ ᱦᱚᱯᱚᱱ ᱴᱟ, ᱵᱟᱹᱲᱤᱡ ᱠᱟᱛᱷᱟ ᱪᱮᱫ ᱦᱚᱸ ᱵᱟᱹᱧ ᱠᱟᱹᱢᱤ ᱠᱟᱫᱟ ᱦᱚᱯᱚᱱ ᱴᱟ, ᱟᱞᱚᱢ ᱛᱚᱞ ᱞᱤᱧᱟ ᱦᱚᱯᱚᱱ ᱴᱟ᱾ ᱟᱵᱮᱱ ᱫᱚ ᱱᱚᱝᱠᱟ ᱜᱮ ᱛᱤᱥ ᱠᱷᱚᱡ ᱪᱚᱵᱮᱱ ᱦᱮᱣᱟᱣ ᱟᱠᱟᱱᱟ᱾ ᱦᱮᱸ? ᱡᱟᱦᱟᱱ ᱵᱟᱹᱲᱤᱡ ᱫᱚ ᱵᱟᱹᱞᱤᱧ ᱠᱟᱹᱢᱤ ᱠᱟᱫᱟ᱾ ᱵᱟᱵᱮᱱ ᱠᱟᱹᱢᱤ ᱠᱟᱫᱟ? ᱦᱮᱸ? ᱤᱠᱟᱹ ᱠᱟᱹᱞᱤᱧ ᱦᱳ, ᱨᱟᱲᱟ ᱠᱟᱹᱞᱤᱧ ᱦᱳ᱾ ᱦᱚᱯᱚᱱ ᱮᱨᱟ᱾ ᱚᱱᱠᱟ ᱛᱮᱫᱚ ᱵᱟᱵᱮᱱ ᱵᱩᱡᱟ᱾ ᱴᱷᱮᱸᱜᱟᱧ ᱛᱩᱞ ᱠᱟᱜᱼᱟ᱾ ᱤᱧ ᱫᱟᱞ ᱠᱤᱱᱟᱹᱧ ᱱᱩᱠᱤᱱ᱾ ᱟᱞᱚᱢ ᱫᱟᱞ ᱞᱤᱧᱟ ᱦᱳ᱾ ᱴᱷᱤᱠ ᱜᱮ ᱵᱟᱹᱲᱤᱡ ᱠᱮᱫᱟᱹᱧ, ᱫᱟᱞ ᱠᱤᱱᱟᱹᱧ᱾ ᱟᱞᱚᱢ ᱫᱟᱞ ᱞᱤᱧᱟ, ᱪᱮᱫ ᱦᱚᱸ ᱵᱟᱹᱞᱤᱧ ᱵᱟᱹᱲᱤᱡ ᱠᱟᱫᱟ᱾ ᱪᱤᱠᱟᱹᱛᱮ ᱵᱟᱠᱚ ᱛᱚᱞ ᱠᱮᱫ ᱵᱤᱱᱟ? ᱟᱨ ᱞᱟᱹᱭ ᱞᱟᱦᱟ ᱵᱮᱱ ᱯᱚᱭᱞᱮ᱾ ᱦᱮᱸ᱾ ᱪᱮᱫᱟᱜ ᱠᱚ ᱛᱚᱞ ᱠᱮᱫ ᱵᱤᱱᱟ? ᱦᱤᱞᱤ᱾ ᱦᱮᱸ, ᱦᱚᱯᱚᱱ ᱮᱨᱟ᱾ ᱦᱮᱸ? ᱦᱟᱯᱮᱧ ᱪᱟᱞᱟᱣ ᱠᱟᱛᱮᱧ ᱞᱟᱹᱭ ᱦᱚᱴᱚ ᱟᱠᱚ ᱠᱟᱱᱟ, ᱦᱮᱸ? ᱩᱱᱠᱩᱧ ᱦᱚᱦᱚ ᱟᱠᱚ ᱠᱟᱱᱟ, ᱦᱮᱸ? ᱦᱮᱸ, ᱴᱷᱤᱠ ᱜᱮᱭᱟ᱾ ᱦᱮᱸ, ᱛᱟᱞᱟ ᱠᱚᱣᱟ᱾ ᱴᱷᱤᱠ ᱜᱮᱭᱟ᱾ ᱚᱠᱚᱭ ᱠᱚ ᱪᱮᱫ ᱠᱚ ᱪᱤᱠᱟᱹ ᱠᱚᱣᱟ? ᱱᱤᱛᱚᱜ ᱤᱧ ᱦᱟᱸᱜ ᱤᱧ ᱧᱮᱞ ᱦᱟᱛᱟᱲ ᱠᱤᱱᱟᱹ᱾ ᱦᱮᱸ, ᱧᱮᱞ ᱦᱟᱛᱟᱲ ᱠᱤᱱ ᱢᱮ, ᱤᱧ ᱛᱩᱨᱟᱹᱱᱛ ᱤᱧ ᱪᱟᱞᱟᱜ ᱠᱟᱱᱟ ᱟᱨ ᱩᱱᱠᱩᱧ ᱦᱚᱦᱚ ᱟᱠᱚ ᱠᱟᱱᱟ ᱟᱨᱤᱧ ᱦᱚᱦᱚ ᱟᱹᱜᱩᱭᱮᱫ ᱠᱚᱣᱟ᱾ ᱴᱷᱤᱠ ᱜᱮ ᱫᱚ᱾ ᱩᱱᱠᱤᱱ ᱫᱚ ᱵᱚᱱ ᱵᱟᱛᱨᱟᱣ ᱠᱤᱱᱟ ᱵᱮᱥ ᱧᱚᱜ᱾ ᱦᱮᱸ᱾ ᱦᱮᱸ, ᱟᱹᱜᱩ ᱠᱟᱜ ᱜᱮᱭᱟ᱾